ᱦᱮᱛᱮᱭᱟ ᱵᱷᱟᱞᱟ, ᱱᱚᱣᱟ ᱚᱲᱟᱜ ᱨᱮᱫᱚ ᱦᱚᱲ ᱠᱚᱫᱚ ᱢᱮᱱᱟᱜ ᱠᱚᱣᱟ ᱥᱮ ᱵᱟᱝᱟ? ᱢᱤᱫ ᱦᱚᱲ ᱜᱟᱱ ᱦᱚᱸ ᱵᱟᱹᱧ ᱧᱮᱞᱮᱫ ᱠᱚᱫᱚ᱾ ᱢᱤᱫ ᱦᱚᱲ ᱢᱟ ᱡᱟᱦᱟᱸᱭᱮᱱ ᱜᱮ, ᱛᱟᱞᱟ ᱠᱮᱪᱟᱜ ᱜᱟᱱ ᱨᱮᱦᱚᱸ ᱵᱟᱠᱷᱟᱱ ᱧᱮᱞᱚᱜ ᱯᱮ, ᱛᱟᱞᱟ ᱠᱮᱪᱟᱜ ᱦᱚᱸ ᱵᱟᱠᱚ ᱧᱮᱞᱚᱜ ᱠᱟᱱᱟ᱾ ᱵᱟᱝᱟ, ᱦᱟᱯᱮ ᱠᱟᱹᱴᱤᱡ ᱤᱧ ᱦᱚᱦᱚ ᱧᱚᱜ ᱞᱮᱜᱮ, ᱤᱱᱟᱹ ᱛᱟᱯᱚᱨᱮ ᱵᱟᱰᱟᱭᱚᱜᱼᱟ᱾ ᱦᱚᱛᱚᱫ ᱜᱚ, ᱦᱚᱛᱚᱫ! ᱚᱠᱚᱭ ᱠᱚᱯᱮ ᱦᱟᱛᱟᱣᱟ ᱦᱚᱛᱚᱫ? ᱯᱩᱨᱟᱹ ᱮᱪ ᱮᱪ ᱦᱚᱛᱚᱫ ᱟᱹᱜᱩ ᱠᱟᱛᱮᱧ ᱦᱮᱡ ᱟᱠᱟᱱᱟ᱾ ᱮ ᱜᱚ ᱦᱚᱛᱚᱫ ᱜᱚ, ᱦᱚᱛᱚᱫ! ᱭᱟ, ᱚᱠᱚᱭ ᱦᱚᱸ ᱵᱟᱠᱚ ᱟᱸᱡᱚᱢᱮᱫ ᱫᱚ ᱦᱟᱞᱟ, ᱦᱮᱸ? ᱵᱟᱝᱟ, ᱦᱚᱦᱚ ᱨᱮᱱᱟᱜ ᱥᱤᱰᱩᱞ ᱠᱟᱹᱴᱤᱡ ᱤᱧ ᱪᱮᱧᱡᱽ ᱧᱚᱜᱟ, ᱯᱟᱞᱮᱱ ᱠᱚ ᱟᱸᱡᱚᱢ ᱮᱢᱟᱱ ᱠᱷᱟᱱ ᱫᱚ᱾ ᱴᱷᱤᱠ᱾ ᱪᱮᱫ ᱞᱮᱠᱟᱧ ᱦᱚᱦᱚ ᱞᱮᱠᱷᱟᱱ ᱫᱚᱠᱚ ᱟᱸᱡᱚᱢᱟ? ᱦᱚᱛᱚᱫ ᱜᱚ ᱦᱚᱛᱚᱫ, ᱮ ᱦᱚᱛᱚᱫ, ᱱᱮ ᱦᱚᱛᱚᱫ, ᱫᱮ ᱦᱚᱛᱚᱫ, ᱦᱚᱛᱚᱫ ᱜᱚ ᱦᱚᱛᱚᱫ᱾ ᱮᱪ ᱮᱪ ᱦᱚᱛᱚᱫ ᱟᱹᱜᱩ ᱠᱟᱛᱮᱧ ᱦᱮᱡ ᱟᱠᱟᱱᱟ, ᱵᱳᱢᱵᱟᱭ ᱠᱷᱚᱱᱟᱜ ᱤᱧ ᱟᱹᱜᱩ ᱟᱠᱟᱫᱼᱟ᱾ ᱦᱚᱛᱚᱫ ᱜᱚ ᱦᱚᱛᱚᱫ, ᱮᱪ ᱮᱪ ᱦᱚᱛᱚᱫ᱾ ᱚᱠᱚᱭ ᱠᱚᱯᱮ ᱦᱟᱛᱟᱣ ᱠᱷᱟᱱ ᱱᱟᱭ ᱦᱚᱛᱚᱫ ᱤᱧ ᱟᱹᱜᱩ ᱟᱠᱟᱫᱼᱟ᱾ ᱡᱚᱢᱟᱯᱮ, ᱤᱡᱟᱯᱮ, ᱤᱡᱟᱯᱮ, ᱫᱟᱜᱟᱯᱮ, ᱫᱟᱜᱟᱯᱮ, ᱧᱩᱭᱟᱯᱮ, ᱟᱨᱦᱚᱸ ᱯᱮ ᱠᱩᱫᱟᱹᱣ ᱟᱹᱪᱩᱨᱤᱧᱟ ᱡᱚᱢ ᱞᱟᱹᱜᱤᱫ ᱛᱮ᱾ ᱦᱚᱛᱚᱫ ᱜᱚ ᱦᱚᱛᱚᱫ᱾ ᱢᱤᱫᱴᱟᱝ ᱟᱭᱰᱤᱭᱟ ᱧᱚᱜ ᱦᱩᱭᱩᱜᱼᱟ᱾ ᱱᱩᱠᱩ ᱫᱚ ᱥᱮᱨᱮᱧ ᱟᱛᱮ, ᱰᱮᱱᱥ ᱟᱛᱮ ᱤᱧ ᱦᱚᱦᱚ ᱟᱠᱚ ᱠᱷᱟᱱ ᱯᱟᱞᱮᱱ ᱠᱚ ᱦᱤᱡᱩᱜᱼᱟ᱾ ᱴᱷᱤᱠ ᱠᱟᱛᱷᱟ᱾ ᱪᱮᱫ ᱞᱮᱠᱟᱧ ᱪᱤᱠᱟᱹ ᱜᱚᱫᱟ? ᱦᱚᱛᱚᱫ ᱦᱚᱛᱚᱫ ᱫᱟᱫᱟ ᱵᱮᱨᱮᱞᱮ ᱦᱚᱛᱚᱫ, ᱦᱚᱛᱚᱫ ᱦᱚᱛᱚᱫ ᱫᱟᱫᱟ ᱵᱮᱨᱮᱞᱮ ᱦᱚᱛᱚᱫ, ᱤᱧ ᱥᱩᱨᱤᱧ ᱟᱹᱜᱩ ᱟᱠᱟᱫ HD ᱦᱚᱛᱚᱫ᱾ ᱭᱟ ᱢᱟ, ᱪᱮᱫ ᱞᱮᱠᱟᱧ ᱢᱮᱱ ᱠᱮᱜᱼᱟ? HD ᱫᱚ ᱵᱟᱝᱟ, HH ᱦᱚᱛᱚᱫ᱾ ᱦᱚᱛᱚᱫ ᱦᱚᱛᱚᱫ ᱫᱟᱫᱟ ᱵᱮᱨᱮᱞᱮ ᱦᱚᱛᱚᱫ, ᱦᱚᱛᱚᱫ ᱦᱚᱛᱚᱫ ᱫᱟᱫᱟ ᱵᱮᱨᱮᱞᱮ ᱦᱚᱛᱚᱫ, ᱤᱧ ᱥᱟᱶ ᱨᱤᱧ ᱟᱹᱜᱩ ᱟᱠᱟᱫ HH ᱦᱚᱛᱚᱫ, ᱢᱟᱥᱮ ᱦᱟᱲᱟᱢ ᱦᱚᱛᱚᱫ᱾ ᱭᱟ, ᱦᱟᱹᱴ! ᱪᱮᱫ ᱤᱧ ᱢᱮᱱ ᱠᱮᱜᱼᱟ? ᱦᱟᱲᱟᱢ ᱦᱚᱛᱚᱫ᱾ ᱟᱞᱮ ᱚᱲᱟᱜ ᱨᱮ ᱫᱚᱭᱟ ᱟᱢ ᱫᱚ ᱚᱠᱚᱭ? ᱟᱯᱮ ᱚᱲᱟᱜ ᱨᱮᱫᱚ ᱪᱮᱫ ᱤᱧ ᱫᱚ ᱵᱟᱹᱧ ᱦᱮᱡ ᱫᱟᱲᱮᱭᱟᱜᱼᱟ ᱥᱮᱭᱟ? ᱭᱟ, ᱦᱮᱡ ᱫᱚᱢ ᱦᱤᱡᱩᱜᱼᱟ᱾ ᱪᱮᱫ ᱱᱚᱰᱮ ᱦᱟᱲᱟᱢ ᱦᱚᱛᱚᱫ ᱮᱢ ᱞᱟᱹᱭᱮᱜᱼᱟ? ᱪᱮᱫ ᱠᱟᱛᱷᱟ ᱪᱮᱫ? ᱭᱟ, ᱦᱟᱲᱟᱢ ᱦᱚᱛᱚᱫ ᱫᱚ ᱵᱟᱝᱟ᱾ ᱟᱫᱚ? ᱴᱟᱴᱠᱟ ᱜᱮ ᱢᱚᱪᱟ ᱠᱷᱚᱱ ᱥᱞᱤᱯ ᱚᱰᱚᱠ ᱮᱱ ᱛᱤᱧᱟ ᱦᱟᱲᱟᱢ ᱦᱚᱛᱚᱫ ᱫᱚ᱾ ᱚᱦᱚ᱾ ᱢᱟᱱᱮ ᱱᱚᱣᱟ ᱫᱚ HH ᱦᱚᱛᱚᱫ ᱟᱹᱜᱩ ᱠᱟᱛᱮᱧ ᱦᱤᱡᱩᱜ ᱠᱟᱱᱟ, HH ᱦᱚᱛᱚᱫ᱾ SS ᱢᱟᱱᱮ? HH ᱜᱮ ᱦᱟᱲᱟᱢ ᱦᱚᱛᱚᱫ ᱢᱟ᱾ ᱭᱟ, ᱵᱟᱝ ᱜᱮ᱾ ᱟᱫᱚ? HH ᱦᱚᱛᱚᱫ ᱢᱟᱱᱮ ᱫᱚ ᱦᱟᱭᱵᱨᱤᱰ ᱦᱚᱛᱚᱫ᱾ ᱚᱦᱚ, ᱦᱟᱭᱵᱨᱤᱰ ᱱᱚᱣᱟ ᱫᱚ ᱦᱚᱛᱚᱫ᱾ ᱟᱵᱚ ᱤᱱᱰᱤᱭᱟ ᱨᱮᱫᱚ ᱵᱟᱭ ᱧᱟᱢᱚᱜᱼᱟ᱾ ᱟᱫᱚ? ᱱᱚᱣᱟ ᱫᱚ ᱦᱟᱱᱟ ᱵᱳᱢᱵᱟᱭ ᱠᱷᱚᱱᱤᱧ ᱟᱹᱜᱩ ᱟᱠᱟᱫᱼᱟ᱾ ᱟᱪᱪᱷᱟ, ᱟᱪᱪᱷᱟ, ᱵᱳᱢᱵᱟᱭ ᱫᱚ ᱤᱱᱰᱤᱭᱟ ᱵᱟᱦᱨᱮ ᱨᱮ᱾ ᱚᱱᱟ ᱫᱚ ᱤᱱᱰᱤᱭᱟ ᱵᱟᱦᱨᱮ ᱥᱮᱱ ᱨᱮ᱾ ᱟᱪᱪᱷᱟ᱾ ᱦᱟᱱᱛᱮ ᱨᱮ ᱚᱱᱟ ᱫᱚ ᱠᱷᱩᱵ ᱡᱷᱟᱹᱞ, ᱚᱱᱟ ᱠᱚᱫᱚ ᱟᱯᱮ ᱫᱚ ᱵᱟᱯᱮ ᱧᱮᱞ ᱟᱠᱟᱫ, ᱠᱷᱟᱹᱞᱤ ᱤᱧ ᱛᱮᱫ ᱤᱧ ᱪᱟᱞᱟᱜ ᱠᱟᱹᱱᱟᱹᱧ, ᱧᱮᱞ ᱟᱹᱜᱩ ᱟᱠᱟᱫ ᱢᱮᱱᱛᱮ ᱟᱹᱜᱩ ᱛᱚᱨᱟᱧ ᱦᱮᱡ ᱟᱠᱟᱱᱟ᱾ ᱴᱷᱤᱠ ᱜᱮᱭᱟ, ᱴᱷᱤᱠ ᱜᱮᱭᱟ᱾ ᱠᱟᱹᱴᱤᱡ ᱤᱧ ᱦᱚᱸ ᱩᱛᱩ ᱵᱟᱲᱟ ᱠᱟᱛᱮ ᱡᱚᱢ ᱧᱚᱜ ᱦᱩᱭᱩᱜᱼᱟ᱾ ᱛᱤᱱᱟᱹᱜ ᱮᱢ ᱫᱟᱢᱟᱜ ᱠᱟᱱᱟ ᱛᱮ? ᱟᱯᱮᱭᱟ ᱟᱬᱜᱚ ᱦᱚᱪᱚᱧ ᱢᱮ᱾ ᱛᱮ, ᱛᱮ, ᱛᱮ᱾ ᱛᱤᱱᱟᱹᱜ ᱮᱢ ᱫᱟᱢᱟᱜ ᱠᱟᱱᱟ ᱞᱟᱹᱭ ᱢᱮ ᱫᱚ? ᱢᱤᱫᱴᱟᱝ ᱵᱚᱥᱛᱟ ᱨᱮ ᱢᱤᱫᱴᱟᱝ ᱠᱟᱛᱮᱧ ᱫᱚᱦᱚ ᱟᱠᱟᱫᱼᱟ᱾ ᱱᱚᱣᱟ 50 ᱴᱟᱠᱟ ᱠᱟᱛᱮᱧ ᱟᱹᱠᱷᱨᱤᱧᱮᱜᱼᱟ᱾ 50 ᱴᱟᱠᱟ? 50 ᱴᱟᱠᱟ ᱠᱟᱛᱮᱧ ᱟᱹᱠᱷᱨᱤᱧᱮᱜᱼᱟ᱾ ᱵᱷᱟᱹᱜᱤ ᱜᱮᱭᱟ ᱛᱚ, ᱥᱤᱵᱤᱞ ᱜᱮᱭᱟ ᱛᱚ? ᱥᱤᱵᱤᱞᱟ ᱢᱟᱱᱮ ᱮᱠ ᱱᱚᱢᱵᱚᱨ ᱥᱤᱵᱤᱞ᱾ ᱤᱠᱷᱟᱹᱱ ᱱᱚᱝᱠᱟ ᱮᱠᱷᱮᱱᱟᱜ ᱛᱮ ᱡᱩᱫᱤᱢ ᱩᱛᱩᱭᱟ, ᱦᱚᱭᱛᱳ ᱥᱤᱵᱤᱞᱟ ᱵᱟᱭ ᱥᱤᱵᱤᱞᱟ, ᱩᱱᱟᱹᱜ ᱜᱮᱨᱮᱱᱴᱤ ᱵᱟᱹᱧ ᱞᱟᱹᱭ ᱫᱟᱲᱮᱭᱟᱜ ᱠᱟᱱᱟ᱾ ᱟᱢ ᱰᱤᱡᱮ ᱥᱟᱞᱟᱜ ᱩᱛᱩᱭ ᱢᱮ, ᱯᱩᱨᱟᱹ ᱪᱚᱠᱟᱪᱚᱠ ᱥᱤᱵᱤᱞᱟ᱾ ᱰᱤᱡᱮ ᱥᱟᱞᱟᱜ? ᱰᱤᱡᱮ ᱥᱟᱞᱟᱜ᱾ ᱴᱷᱤᱠ ᱜᱮᱭᱟ᱾ ᱰᱤᱡᱮ ᱢᱟᱱᱮ ᱵᱩᱡᱷᱟᱹᱜ ᱠᱟᱱᱟ ᱛᱚ? ᱦᱮᱸ᱾ ᱪᱮᱫ ᱢᱟᱥᱮ? ᱰᱤᱡᱮ ᱢᱟᱱᱮ ᱚᱱᱟ ᱠᱚ ᱢᱟᱭᱤᱠ ᱥᱟᱞᱟᱜ ᱠᱚ ᱮᱱᱮᱡ ᱫᱚ, ᱰᱤᱡᱮ, ᱰᱤᱡᱮ, ᱰᱤᱡᱮ᱾ ᱦᱟᱥ, ᱭᱟ, ᱚᱱᱟ ᱰᱤᱡᱮ ᱫᱚ ᱵᱟᱝᱟ᱾ ᱟᱫᱚ? ᱱᱚᱣᱟ ᱫᱚ ᱦᱩᱭᱩᱜ ᱠᱟᱱᱟ D for ᱰᱟᱝᱨᱤ, J for ᱡᱤᱞ, ᱰᱟᱝᱨᱤ ᱡᱤᱞ᱾ ᱟᱪᱪᱷᱟ᱾ ᱰᱟᱝᱨᱤ ᱡᱤᱞ ᱥᱟᱞᱟᱜ ᱱᱚᱣᱟ ᱮᱪ ᱦᱚᱛᱚᱫ ᱡᱩᱫᱤ ᱩᱛᱩ ᱠᱟᱛᱮᱢ ᱡᱚᱢᱟ, ᱦᱮᱸ, ᱜᱟᱯᱟ ᱢᱮᱭᱟᱝ ᱠᱷᱟᱱ ᱜᱮ ᱛᱟᱞᱟᱢ ᱠᱩᱫᱟᱹᱣ ᱟᱹᱪᱩᱨᱤᱧᱟ ᱟᱫᱚ᱾ ᱟᱪᱪᱷᱟ᱾ ᱟᱫᱚ? ᱴᱷᱤᱠ ᱜᱮᱭᱟ, ᱴᱷᱤᱠ᱾ ᱯᱚᱭᱥᱟ ᱱᱮ, ᱯᱚᱭᱥᱟ᱾ ᱯᱚᱭᱥᱟ ᱫᱮ᱾ ᱴᱷᱤᱠ ᱜᱮᱭᱟ᱾ ᱵᱚᱥᱛᱟ ᱥᱚᱦᱚᱧ ᱮᱢᱟᱦᱟᱢ ᱠᱟᱱᱟ, ᱦᱮᱸ? ᱵᱚᱥᱛᱟ ᱥᱚᱦᱚ ᱤᱫᱤ ᱢᱮ ᱫᱩ᱾ ᱜᱟᱯᱟ ᱪᱮᱫ ᱫᱷᱤᱱᱟᱹᱝ ᱠᱷᱟᱱ ᱜᱮᱛᱚᱢ ᱠᱩᱫᱟᱹᱣ ᱟᱹᱪᱩᱨᱤᱧᱟ ᱟᱫᱚ᱾ ᱴᱷᱤᱠ ᱜᱮᱭᱟ, ᱦᱮᱸ᱾ ᱴᱷᱤᱠ ᱜᱮᱭᱟ ᱢᱟ, ᱦᱮᱸ᱾ ᱦᱟᱛᱟᱱᱟ, ᱦᱟᱛᱟᱱᱟ, ᱫᱟᱫᱟ, ᱦᱟᱛᱟᱱᱟ, ᱦᱟᱛᱟᱱ᱾ ᱪᱮᱫ ᱮᱢ ᱥᱮᱨᱮᱧᱮᱜᱼᱟ? ᱟᱨ ᱚᱠᱟᱛᱮᱢ ᱪᱟᱞᱟᱣ ᱞᱮᱱᱟ ᱞᱟᱹᱭ ᱢᱮᱥᱮ? ᱱᱚᱣᱟ ᱦᱟᱛᱟᱱ ᱟᱹᱜᱩ, ᱥᱮᱨᱮᱧ ᱟᱹᱜᱩ ᱤᱧ ᱛᱟᱨᱟ᱾ ᱦᱟᱛᱟᱱᱟ, ᱦᱟᱛᱟᱱᱟ, ᱫᱟᱫᱟ, ᱦᱟᱛᱟᱱᱟ, ᱦᱟᱛᱟᱱ᱾ ᱤᱧ ᱥᱟᱞᱟᱜ ᱢᱮᱱᱟᱜᱼᱟ ᱮᱪ ᱮᱪ ᱦᱟᱛᱟᱱ, ᱢᱟᱱᱮ ᱦᱟᱲᱟᱢ, ᱵᱟᱝᱟ, ᱪᱮᱫ ᱮ ᱞᱟᱹᱭ ᱠᱮᱜᱼᱟ ᱩᱱᱤ? ᱚᱠᱚᱭ, ᱚᱠᱚᱭ? ᱦᱟᱭᱵᱨᱤᱰ ᱦᱟᱛᱟᱱ᱾ ᱚᱠᱚᱭ? ᱩᱱᱤ ᱫᱚᱠᱟᱱ ᱵᱟᱞᱟ, ᱟᱹᱠᱷᱨᱤᱧ ᱵᱟᱞᱟ᱾ ᱪᱮᱫ ᱠᱟᱱᱟ ᱱᱚᱣᱟ ᱫᱚ? ᱦᱚᱛᱚᱫ᱾ ᱦᱚᱛᱚᱫ? ᱦᱳᱭ᱾ ᱱᱩᱱ ᱥᱮᱬᱟ ᱦᱚᱛᱚᱫ? ᱦᱳᱭ, ᱞᱟᱹᱭ ᱠᱮᱜᱼᱟᱭ ᱦᱟᱭᱵᱨᱤᱰ ᱦᱚᱛᱚᱫ᱾ ᱟᱪᱪᱷᱟ, ᱦᱚᱛᱚᱫ ᱨᱮᱱᱟᱜ ᱧᱩᱛᱩᱢ ᱫᱚ ᱦᱟᱭᱵᱨᱤᱰ ᱦᱚᱛᱚᱫ᱾ ᱵᱟᱭ ᱧᱮᱞ ᱦᱚᱪᱚ ᱟᱹᱫᱤᱧᱟ, ᱞᱟᱹᱭᱮᱫᱼᱟᱭ ᱰᱟᱭᱨᱮᱠᱴ ᱜᱮᱫ ᱛᱮ ᱩᱛᱩ ᱩᱛᱟᱹᱨ᱾ ᱛᱮᱦᱮᱧ ᱫᱚ ᱵᱷᱟᱹᱜᱤ ᱧᱚᱜ ᱞᱟᱝ ᱩᱛᱩ ᱟᱨ ᱠᱚᱲᱟ ᱯᱮ ᱫᱤᱱ ᱜᱟᱱ ᱞᱟᱝ ᱦᱩᱭᱩᱜᱼᱟ᱾ ᱮ ᱜᱚ, ᱦᱮᱸ? ᱱᱚᱣᱟ ᱫᱚ ᱪᱮᱫ ᱦᱚᱛᱚᱫ ᱛᱟᱢ? ᱦᱟᱭᱵᱨᱤᱰ ᱦᱚᱛᱚᱫ᱾ ᱦᱟᱭᱵᱨᱤᱰ ᱦᱚᱛᱚᱫ ᱱᱟ ᱡᱟᱱᱛᱮᱨ ᱦᱚᱛᱚᱫ᱾ ᱟᱫᱚ? ᱱᱚᱣᱟ ᱫᱚ ᱦᱟᱲᱟᱢ ᱦᱚᱛᱚᱫ ᱠᱟᱱᱟ᱾ ᱱᱚᱣᱟ ᱠᱚᱫᱚ ᱵᱟᱠᱚ ᱩᱛᱩᱭᱟ᱾ ᱦᱟᱲᱟᱢ ᱦᱚᱛᱚᱫ᱾ ᱟᱫᱚ? ᱯᱩᱨᱟᱹ ᱦᱟᱲᱟᱢᱟ᱾ ᱯᱩᱨᱟᱹ ᱦᱟᱲᱟᱢᱟ, ᱱᱚᱣᱟ ᱢᱟ ᱨᱚᱦᱚᱲ ᱪᱟᱵᱟ ᱟᱠᱟᱱᱟ᱾ ᱱᱚᱣᱟ ᱫᱚ ᱪᱤᱞᱤ ᱩᱛᱩᱣᱟᱭ ᱢᱟᱥᱮ? ᱩᱱᱤ ᱫᱚ ᱠᱟᱭᱫᱟ ᱦᱚᱴᱚ ᱟᱠᱟᱫ ᱢᱮᱭᱟ ᱟᱢ ᱫᱚ᱾ ᱯᱩᱭᱥᱟᱹ ᱛᱚᱵᱮ ᱜᱮᱸᱰᱟ᱾ ᱛᱤᱱᱟᱹᱜ ᱛᱮᱢ ᱦᱟᱛᱟᱣ ᱠᱟᱜᱼᱟ? 50 ᱴᱟᱠᱟ᱾ 50 ᱴᱟᱠᱟ? ᱪᱟᱞᱟᱜ ᱢᱮ, ᱟᱢ ᱯᱩᱭᱥᱟᱹ ᱠᱚᱭ ᱟᱹᱜᱩᱭᱮᱢ, ᱪᱟᱞᱟᱜ ᱢᱮ ᱩᱱᱤ᱾ ᱦᱟᱯᱮ ᱛᱚᱵᱮᱧ ᱥᱮᱱᱚᱜ ᱠᱟᱱᱟ᱾ ᱚᱠᱚᱭ ᱩᱛᱩᱭᱟ ᱢᱟᱥᱮ? ᱥᱮᱱᱚᱜ ᱠᱟᱹᱱᱟᱹᱧ᱾ ᱪᱟᱞᱟᱜ ᱢᱮ᱾ ᱦᱤᱞᱤ, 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 ᱦᱟᱯᱮ, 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 ᱦᱟᱯᱮ᱾ ᱦᱟᱛᱟᱛ, ᱦᱟᱛᱟᱛ, ᱦᱤᱞᱤ, ᱦᱟᱛᱟᱛ, ᱦᱟᱛᱟᱛ᱾ ᱦᱟᱛᱟᱛ, ᱦᱟᱛᱟᱛ, ᱦᱤᱞᱤ, ᱪᱮᱪᱮ, ᱦᱟᱛᱟᱛ᱾ ᱤᱧ ᱥᱟᱶᱨᱤᱧ ᱟᱹᱜᱩ ᱟᱠᱟᱫ ᱦᱟᱭᱵᱨᱤᱰ ᱦᱚᱛᱚᱫ᱾ ᱦᱟᱛᱟᱣᱟᱢ? ᱪᱮᱫ ᱞᱮᱠᱟᱱᱟᱜ ᱦᱚᱛᱚᱫ ᱠᱟᱱᱟ? 50 ᱴᱟᱠᱟ, 50 ᱴᱟᱠᱟ᱾ ᱦᱟᱭᱵᱨᱤᱰ ᱦᱚᱛᱚᱫ᱾ ᱱᱚᱰᱮ ᱫᱚ ᱤᱱᱰᱤᱭᱟ ᱨᱮᱫᱚ ᱵᱟᱹᱪᱩᱜᱼᱟ ᱱᱚᱝᱠᱟᱱ ᱦᱚᱛᱚᱫ ᱫᱚ᱾ ᱱᱚᱣᱟ ᱰᱟᱭᱨᱮᱠᱴ ᱦᱟᱱᱟ ᱵᱳᱢᱵᱟᱭ ᱠᱷᱚᱱᱤᱧ ᱟᱹᱜᱩ ᱟᱠᱟᱫ᱾ ᱟᱵᱚ ᱱᱚᱣᱟ ᱤᱱᱰᱤᱭᱟ ᱨᱮᱱ ᱦᱚᱲ ᱢᱟ ᱚᱠᱚᱭ ᱦᱚᱸ ᱚᱱᱠᱟ ᱵᱟᱠᱚ ᱪᱟᱞᱟᱜ ᱠᱟᱱᱟ, ᱠᱷᱩᱫ ᱤᱧ ᱮᱠᱞᱟ ᱜᱤᱧ ᱪᱟᱞᱟᱜ ᱠᱟᱱᱟ᱾ ᱡᱚᱢᱟᱢ, ᱡᱚᱢᱟᱢ, ᱤᱡᱟᱢ, ᱤᱡᱟᱢ, ᱫᱟᱜᱟᱢ, ᱫᱟᱜᱟᱢ, ᱧᱩᱭᱟᱢ᱾ ᱟᱨ ᱡᱩᱫᱤᱢ ᱡᱚᱢ ᱟᱠᱟᱫᱼᱟ ᱥᱮ, ᱜᱟᱯᱟ ᱠᱷᱟᱱ ᱜᱮᱢ ᱠᱩᱫᱟᱹᱣ ᱵᱟᱲᱟᱭᱤᱧᱟ ᱤᱧ ᱜᱮ᱾ ᱵᱩᱡᱷᱟᱹᱣ ᱠᱮᱜᱼᱟᱢ? ᱟᱫᱚ ᱟᱢ ᱫᱚ ᱪᱮᱫ ᱞᱮᱠᱟ ᱨᱮᱢ ᱵᱟᱲᱟᱭ ᱠᱮᱫ ᱤᱧ ᱦᱚᱛᱚᱫ ᱤᱧ ᱦᱟᱛᱟᱣᱟ ᱢᱮᱱᱛᱮ? ᱵᱟᱝᱟ, ᱢᱟᱱᱮ ᱤᱧ ᱫᱚ ᱱᱚᱝᱠᱟ ᱜᱮ ᱦᱚᱨ ᱦᱚᱨ ᱛᱮ ᱚᱲᱟᱜ ᱚᱲᱟᱜ ᱤᱧ ᱟᱥᱮᱱ ᱵᱟᱲᱟᱭᱮᱫᱼᱟ᱾ ᱤᱱᱟᱹ ᱦᱤᱱᱟᱹ ᱚᱲᱟᱜ ᱨᱮᱜᱮ ᱢᱤᱫᱴᱟᱝ ᱠᱚ ᱦᱟᱛᱟᱣ ᱟᱠᱟᱫ᱾ ᱟᱨᱦᱚᱸ ᱱᱚᱰᱮᱧ ᱧᱮᱞ ᱧᱟᱢ ᱠᱮᱫ ᱢᱮᱭᱟ, ᱟᱢ ᱯᱟᱞᱮᱢ ᱦᱟᱛᱟᱣᱟ, ᱟᱫᱚ ᱚᱱᱟ ᱠᱷᱟᱹᱛᱤᱨᱤᱧ ᱞᱟᱹᱭᱟᱢ ᱠᱟᱱᱟ᱾ ᱡᱤᱱᱤᱥᱴᱟᱜ ᱪᱮᱫ ᱞᱮᱠᱟᱱᱟ? ᱡᱤᱱᱤᱥᱴᱟ ᱯᱩᱨᱟᱹ ᱯᱤᱭᱳᱨ, ᱮᱠ ᱱᱚᱢᱵᱚᱨ᱾ ᱮᱠ ᱱᱚᱢᱵᱚᱨ, ᱮᱠ ᱱᱚᱢᱵᱚᱨ ᱢᱟᱱᱮ ᱪᱮᱫ ᱞᱮᱠᱟ? ᱟᱨᱦᱚᱸ DJ ᱠᱟᱹᱴᱤᱡ ᱢᱮᱥᱟ ᱧᱚᱜ ᱦᱩᱭᱩᱜᱼᱟ᱾ D for ᱰᱟᱝᱨᱤ, J for ᱡᱤᱞ᱾ ᱰᱟᱝᱨᱤ ᱡᱤᱞᱮᱢ ᱢᱮᱥᱟᱭᱟ, ᱩᱛᱩᱭᱟᱢ᱾ ᱢᱚᱠᱟ ᱠᱷᱚᱱ ᱡᱩᱫᱤ ᱵᱟᱢ ᱡᱟᱞ ᱟᱠᱟᱜᱼᱟ ᱢᱮᱱᱠᱷᱟᱱ᱾ ᱟᱫᱚ ᱥᱮ ᱫᱮᱠᱷᱟᱣ ᱢᱮ, ᱫᱮᱠᱷᱟᱣ ᱢᱮ, ᱫᱮ᱾ ᱫᱮᱠᱷᱟᱣᱟᱹᱧ ᱢᱟᱱᱮ ᱫᱚ ᱟᱫᱚ ᱟᱹᱠᱷᱨᱤᱧ ᱞᱟᱹᱜᱤᱫ ᱤᱧ ᱦᱮᱡ ᱟᱠᱟᱱᱟ, ᱢᱟᱱᱮ ᱫᱮᱠᱷᱟᱣ ᱦᱩᱭᱩᱜ ᱜᱮᱭᱟ ᱥᱮ᱾ ᱵᱩᱨᱟᱹ ᱵᱟᱭ ᱨᱟᱲᱟᱜ ᱠᱟᱱᱟ, ᱵᱩᱨᱟᱹ ᱢᱮᱥᱟ ᱜᱮ ᱫᱩ ᱤᱫᱤ ᱢᱮ, ᱫᱩ᱾ ᱵᱩᱨᱟᱹ ᱢᱮᱥᱟ ᱜᱮ ᱤᱫᱤ ᱢᱮ, ᱠᱷᱟᱹᱞᱤ ᱯᱩᱭᱥᱟᱹ ᱛᱮᱫ ᱤᱧ ᱫᱚ ᱮᱢᱟᱦᱟᱹᱧ ᱢᱮ᱾ ᱪᱮᱫ ᱞᱮᱠᱟ ᱟᱫᱚᱢ ᱛᱚᱞ ᱠᱮᱜᱼᱟ? ᱛᱚᱞ ᱠᱮᱜᱼᱟᱹᱧ ᱢᱤᱫᱴᱟᱝ ᱵᱤᱱᱴᱷᱤ ᱛᱮᱱᱟᱜ ᱛᱮ ᱱᱟᱦᱟᱜ ᱜᱮᱫ ᱦᱚᱪᱚ ᱢᱮ, ᱵᱩᱡᱷᱟᱹᱣ ᱥᱮ? ᱦᱮᱸ᱾ ᱵᱤᱱᱴᱷᱤ ᱛᱮᱱᱟᱜ ᱛᱮ ᱜᱮᱫ ᱦᱚᱪᱚ ᱢᱮ ᱟᱨ ᱩᱛᱩ ᱠᱟᱛᱮᱢ ᱡᱚᱢ ᱢᱮ᱾ ᱮᱠ ᱱᱚᱢᱵᱚᱨ ᱢᱟᱞ ᱠᱟᱱᱟ ᱯᱨᱟ᱾ ᱦᱚᱛᱚᱫ ᱠᱟᱱᱟ ᱥᱮ ᱵᱟᱝ ᱠᱟᱱᱟ, ᱤᱧ ᱫᱟᱣ᱾ ᱟᱢ ᱧᱮᱞ ᱢᱮᱥᱮ, ᱧᱮᱞ ᱢᱮ, ᱟᱢ ᱪᱟᱯᱩ ᱵᱤᱰᱟᱹᱣ ᱢᱮ, ᱠᱷᱟᱹᱞᱤ ᱚᱱᱟ ᱱᱚᱣᱟ ᱵᱟᱭ ᱨᱟᱲᱟᱜ ᱠᱟᱱᱟ, ᱵᱩᱡᱷᱟᱹᱣ ᱥᱮ? ᱵᱟᱵᱮᱨ ᱵᱟᱭ ᱨᱟᱲᱟᱜ ᱠᱟᱱᱟ ᱢᱮᱱᱛᱮ, ᱵᱟᱠᱷᱟᱱ ᱨᱟᱲᱟ ᱠᱟᱛᱮᱧ ᱫᱮᱠᱷᱟᱣ ᱢᱮᱭᱟ᱾ ᱵᱤᱱᱴᱷᱤ ᱛᱮ ᱜᱮᱫ ᱦᱚᱪᱚ ᱜᱚᱫ ᱠᱟᱜ ᱢᱮ ᱟᱨ ᱤᱫᱤ ᱢᱮ ᱫᱩ᱾ ᱦᱮᱸ, ᱤᱧ ᱫᱚ ᱠᱷᱟᱹᱞᱤ ᱯᱩᱭᱥᱟᱹ ᱛᱮᱫ ᱟᱹᱜᱩᱭ ᱢᱮ᱾ ᱦᱟᱯᱮ, ᱦᱟᱯᱮ, ᱟᱞᱚᱢ ᱡᱷᱤᱡᱟ, ᱟᱞᱚᱢ ᱡᱷᱤᱡᱟ, ᱚᱱᱟ ᱴᱟᱹᱴᱤ ᱫᱩᱣᱟᱹᱨ ᱟᱞᱚᱢ ᱡᱷᱤᱡᱟ, ᱟᱞᱚᱢ ᱡᱷᱤᱡᱟ, ᱚᱱᱟ ᱦᱚᱛᱚᱫ ᱫᱚᱦᱚᱭ ᱢᱮ, ᱞᱚᱜᱚᱱ ᱫᱚᱦᱚᱭ ᱢᱮ, ᱦᱤᱞᱤ, ᱞᱚᱜᱚᱱ ᱫᱚᱦᱚᱭ ᱢᱮ, ᱫᱚᱦᱚᱭ ᱢᱮ᱾ ᱪᱮᱫ ᱦᱚᱛᱚᱫ ᱠᱟᱱᱟ ᱱᱚᱣᱟ ᱥᱟᱵ? ᱱᱚᱣᱟ ᱥᱟᱵ ᱢᱮ᱾ ᱪᱮᱫ ᱦᱚᱛᱚᱫ ᱠᱟᱱᱟ ᱢᱟᱲᱟᱝ ᱞᱟᱹᱭ ᱢᱮ᱾ ᱢᱟᱲᱟᱝ ᱞᱟᱹᱭ ᱢᱮ ᱪᱮᱫ ᱦᱚᱛᱚᱫ ᱠᱟᱱᱟ? ᱚᱱᱟ ᱢᱟ ᱦᱟᱲᱟᱢ ᱦᱚᱛᱚᱫ ᱠᱟᱱᱟ᱾ ᱦᱟᱲᱟᱢ ᱦᱚᱛᱚᱫ ᱠᱟᱱᱟ᱾ ᱱᱚᱝᱠᱟᱱᱟᱜ ᱜᱮ ᱚᱸᱰᱮ ᱦᱚᱸᱭ ᱫᱚᱦᱚ ᱠᱟᱜᱼᱟᱭ᱾ ᱩᱱᱤ ᱠᱷᱟᱹᱞᱤ ᱯᱩᱭᱥᱟᱹᱭ ᱤᱫᱤᱭᱮᱫᱼᱟᱭ ᱟᱨ ᱚᱱᱟ ᱠᱷᱟᱹᱛᱤᱨ ᱱᱚᱣᱟ ᱠᱚᱫᱚ ᱛᱚᱞ ᱠᱟᱛᱮ ᱟᱹᱜᱩ ᱠᱟᱜᱼᱟᱭ, ᱵᱟᱢ ᱨᱟᱲᱟ ᱫᱟᱲᱮᱭᱟᱜᱼᱟ᱾ ᱚᱦᱚ᱾ ᱚᱲᱟᱜ ᱤᱫᱤ ᱠᱟᱛᱮ ᱡᱚᱠᱷᱚᱱᱮᱢ ᱨᱟᱲᱟᱭᱟ, ᱱᱚᱜᱼᱚᱭ ᱱᱚᱣᱟᱢ ᱧᱟᱢᱟ᱾ ᱤᱧᱤᱧ ᱧᱟᱢ ᱠᱮᱜᱼᱟ ᱯᱟᱨᱟ, ᱩᱱᱤ ᱫᱚᱧ ᱚᱠᱟ ᱥᱮᱫ ᱞᱟᱝ ᱫᱟᱹᱲ ᱦᱚᱪᱚ ᱠᱮᱫᱟ? ᱦᱟᱹᱱᱤ, ᱦᱟᱹᱱᱤ ᱫᱟᱹᱲ ᱠᱟᱜᱼᱟᱭ᱾ ᱪᱚᱞᱚ, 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 ᱚᱱᱟ᱾ No, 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 no. ᱜᱚᱡ ᱮᱱᱟ᱾ ᱦᱤᱞᱤ, ᱜᱚᱡ ᱮᱱᱟ, ᱱᱩᱭ ᱫᱚᱭ ᱜᱚᱡ ᱮᱱᱟ᱾ ᱢᱟᱥᱮ᱾ ᱩᱯᱷ᱾ ᱦᱟᱯᱟ ᱠᱚ ᱨᱟᱹᱯᱩᱫ ᱪᱟᱵᱟᱭᱮᱱ ᱛᱤᱧᱟ᱾ ᱱᱩᱭ ᱫᱚ ᱜᱚᱡ ᱮᱱᱟᱭ ᱪᱮᱫ ᱪᱚ᱾ ᱜᱚᱡ ᱮᱱᱟᱭ, ᱜᱚᱡ ᱮᱱᱟᱭ ᱟᱨ ᱵᱟᱹᱪᱩᱜ ᱮᱭᱟ᱾ ᱤᱧ ᱦᱚᱧ ᱞᱟᱸᱜᱟ ᱪᱟᱵᱟᱭᱮᱱ ᱫᱚ᱾ ᱴᱤᱥᱩ ᱛᱤ ᱞᱟᱸᱜᱟ? ᱦᱳᱭ, ᱴᱤᱥᱩ ᱛᱤ ᱞᱟᱸᱜᱟ᱾ ᱵᱩᱡᱷᱟᱹᱣ ᱥᱮ ᱦᱤᱞᱤ, ᱠᱟᱛᱷᱟ ᱦᱩᱭᱩᱜ ᱠᱟᱱᱟ, ᱢᱟᱱᱮ ᱱᱮᱛᱟᱨ ᱱᱚᱜᱼᱚᱭ ᱱᱚᱝᱠᱟᱱ ᱠᱚ ᱛᱤᱱᱟᱹᱜ ᱜᱟᱱ ᱪᱚᱝ ᱟᱹᱰᱤ ᱜᱟᱱ ᱴᱷᱚᱠᱚ ᱦᱚᱲ ᱠᱚ ᱫᱟᱬᱟᱱ ᱠᱟᱱᱟ, ᱢᱟᱱᱮ ᱟᱹᱰᱤ ᱮᱲᱮ ᱦᱚᱲ ᱠᱚ ᱫᱟᱬᱟᱱ ᱠᱟᱱᱟ᱾ ᱱᱤᱛᱚᱜ ᱟᱨ ᱥᱤᱛᱩᱝ ᱫᱤᱱ ᱠᱟᱱᱟ ᱥᱮ᱾ ᱥᱤᱛᱩᱝ ᱫᱤᱱ ᱠᱟᱱᱟ ᱥᱮ, ᱢᱟᱱᱮ ᱱᱚᱜᱼᱚ ᱱᱚᱝᱠᱟ ᱦᱚᱛᱚᱫ ᱱᱟᱦᱟᱜ ᱚᱱᱟ ᱦᱟᱲᱟᱢ ᱦᱚᱛᱚᱫ ᱟᱹᱜᱩ ᱠᱟᱛᱮ ᱞᱟᱹᱭᱮᱫᱼᱟᱭ ᱦᱟᱭᱵᱨᱤᱰ ᱦᱚᱛᱚᱫ᱾ ᱦᱮᱸ᱾ ᱵᱩᱡᱷᱟᱹᱣ? ᱦᱮᱸ᱾ ᱵᱟᱝ ᱵᱟᱰᱟᱭ ᱦᱚᱲ ᱫᱚᱭ ᱦᱟᱛᱟᱣᱟᱭ᱾ ᱟᱫᱚ ᱟᱞᱟᱝ ᱢᱮᱱᱛᱮ ᱥᱮ ᱵᱟᱝ ᱠᱩᱫᱟᱹᱣ ᱥᱮᱴᱮᱨ ᱠᱮᱫᱟ, ᱵᱩᱰᱷᱤ ᱦᱚᱲ ᱠᱷᱟᱱ ᱫᱚ, ᱵᱩᱰᱷᱤ ᱦᱚᱲ ᱠᱷᱟᱱ ᱫᱚ ᱪᱤᱠᱟᱹ? ᱵᱩᱰᱷᱤ ᱦᱚᱲ ᱢᱟ ᱵᱟᱭ ᱠᱩᱫᱟᱹᱣ ᱥᱮᱴᱮᱨ ᱠᱮᱫ᱾ ᱦᱮᱸ, ᱵᱟᱭ ᱩᱱᱤ ᱫᱚ ᱛᱟᱨ ᱢᱟᱱᱮ ᱜᱮᱸᱰᱟᱣ ᱦᱚᱪᱚ ᱠᱚᱜᱼᱟ᱾ ᱜᱮᱸᱰᱟᱣ ᱦᱚᱪᱚ ᱠᱚᱜᱼᱟ, ᱦᱮᱸ ᱥᱮ ᱵᱟᱝ? ᱟᱪᱪᱷᱟ, ᱚᱱᱟ ᱢᱤᱫᱴᱟᱝ ᱠᱟᱛᱷᱟ᱾ ᱟᱨ ᱢᱤᱫᱴᱟᱝ ᱦᱩᱭᱩᱜ ᱠᱟᱱᱟ, ᱱᱚᱝᱠᱟᱱ ᱠᱚ ᱚᱱᱮ ᱟᱹᱰᱤ ᱜᱟᱱ ᱠᱚ ᱦᱤᱡᱩᱜ ᱠᱟᱱᱟ, ᱦᱟᱱᱟ ᱱᱟᱣᱟ ᱡᱤᱱᱤᱥ, ᱦᱟᱱᱟ ᱱᱟᱣᱟ ᱡᱤᱱᱤᱥ ᱠᱚ ᱤᱫᱤᱭᱮᱫᱼᱟ᱾ ᱦᱮᱸ? ᱢᱟᱨᱮ ᱡᱤᱱᱤᱥ ᱠᱚ᱾ ᱟᱠᱚ ᱛᱟᱨᱯᱚᱨᱮ ᱚᱱᱟ ᱰᱷᱮᱨ ᱫᱟᱢ ᱛᱮᱠᱚ ᱟᱹᱠᱷᱨᱤᱧᱟ᱾ ᱩᱱᱠᱩ ᱢᱤᱫᱴᱟᱝ᱾ ᱟᱨ ᱢᱤᱫᱴᱟᱝ ᱦᱩᱭᱩᱜ ᱠᱟᱱᱟ ᱠᱚ ᱪᱮᱫ ᱢᱟᱥᱮ? ᱚᱱᱮ ᱡᱮ ᱦᱮᱡ ᱠᱟᱛᱮᱫ ᱠᱚ ᱧᱮᱞ ᱵᱚᱨᱟ ᱛᱮ ᱚᱠᱚᱭ ᱚᱲᱟᱜ ᱨᱮ ᱛᱤᱱᱟᱹᱜ ᱦᱚᱲ ᱦᱮᱱᱟᱜ ᱠᱚᱣᱟ, ᱧᱤᱫᱟᱹ ᱦᱮᱡ ᱠᱟᱛᱮᱫ ᱟᱫᱚ ᱠᱚ ᱠᱩᱢᱵᱽᱲᱩ ᱢᱮᱭᱟ᱾